ᱞᱟᱞᱚ ᱫᱟᱫᱟ ᱠᱟᱱᱟᱭ᱾ ᱱᱮᱛᱟᱨ ᱰᱮᱢ ᱨᱮᱫᱚ ᱵᱟᱝ ᱛᱟᱦᱮᱱ ᱠᱟᱱᱟ, ᱱᱮᱛᱟᱨ ᱱᱚᱛᱮ ᱨᱮ ᱛᱟᱦᱮᱱ ᱠᱟᱱᱟ, ᱰᱮᱢ ᱨᱮᱫᱚ ᱵᱟᱝᱟ᱾ ᱨᱩᱣᱟᱹ ᱦᱟᱹᱥᱩ ᱧᱚᱜᱚᱜ ᱠᱟᱱᱟ ᱵᱟᱪᱮ? ᱟᱫᱚ ᱱᱟᱦᱟᱜ ᱯᱩᱭᱥᱟᱹᱧ ᱮᱢ ᱧᱚᱜ ᱟᱭᱟ᱾ ᱟᱨ ᱡᱟᱦᱟᱸ ᱨᱮᱯᱮ ᱧᱟᱢᱮᱭᱟ, ᱡᱟᱦᱟᱸᱭ ᱠᱚ ᱵᱷᱤᱰᱤᱭᱳ ᱱᱟᱦᱟᱜ ᱯᱮ ᱵᱮᱱᱟᱣᱟ, ᱱᱩᱭ ᱥᱟᱶ ᱯᱩᱭᱥᱟᱹ ᱮᱢ ᱧᱚᱜ ᱟᱯᱮ ᱵᱟᱪᱮ? ᱦᱟᱸᱰᱮ ᱠᱷᱚᱱ ᱱᱟᱰᱮ ᱯᱩᱨᱟᱹ ᱡᱳᱨ ᱨᱮᱢ ᱛᱟᱦᱮᱱ ᱠᱟᱱᱟ᱾ ᱟᱨ ᱚᱱᱛᱮ ᱦᱟᱴ ᱴᱟᱺᱰᱤ ᱫᱚ ᱚᱠᱟ ᱥᱮᱫ ᱫᱷᱟᱨᱟ ᱨᱮ ᱦᱩᱭᱩᱜᱼᱟ? ᱦᱟᱴ ᱴᱟᱺᱰᱤ ᱱᱚᱰᱮ ᱥᱩᱞᱟᱹᱭᱯᱟᱲ ᱨᱮᱫᱚ ᱵᱟᱢ ᱧᱟᱢᱚᱜᱼᱟ, ᱦᱮᱸ? ᱦᱟᱴ ᱴᱟᱺᱰᱤ ᱛᱤᱱᱟᱹᱜ ᱮᱢ ᱡᱚᱢᱟ? ᱚᱲᱟᱜ ᱫᱚ ᱵᱟᱢ ᱥᱮᱱ ᱟᱠᱟᱱᱟ ᱚᱲᱟᱜ? ᱥᱚᱨᱦᱟᱭ ᱛᱤᱥ ᱯᱮ ᱥᱚᱨᱦᱟᱭᱚᱜ ᱠᱟᱱᱟ? ᱟᱹᱣᱨᱤ ᱱᱟᱦᱟᱜ ᱥᱮᱱ᱾ ᱦᱮᱸ? ᱟᱹᱣᱨᱤ ᱥᱮᱱ᱾ ᱟᱹᱣᱨᱤ ᱜᱮ ᱥᱮᱱ? ᱟᱞᱮ ᱥᱮᱫ ᱥᱚᱨᱦᱟᱭ ᱜᱮᱢ ᱪᱟᱞᱟᱜᱼᱟ ᱪᱮ? ᱪᱟᱞᱟᱣ ᱧᱚᱜᱚᱜ ᱢᱮ᱾ ᱟᱥᱱᱟ ᱯᱟᱛᱟᱢ ᱟᱸᱡᱚᱢ ᱟᱠᱟᱫᱼᱟ? ᱟᱥᱱᱟ ᱯᱟᱛᱟ? ᱦᱳᱭ᱾ ᱟᱥᱱᱟ ᱯᱟᱛᱟ, ᱦᱮᱸ᱾ ᱦᱟᱱᱟ ᱡᱷᱚᱨᱟᱰᱤ ᱥᱟᱭᱤᱰ ᱵᱚᱞ ᱮᱱᱮᱡ ᱱᱟᱜ ᱦᱩᱭᱩᱜ ᱫᱚ᱾ ᱪᱟᱞᱟᱜ ᱢᱮ, ᱦᱮᱸ᱾ ᱴᱷᱤᱠ᱾ ᱥᱟᱹᱜᱩᱱ ᱥᱚᱨᱦᱟᱭ ᱵᱟᱪᱮ᱾ ᱞᱟᱞᱚ ᱥᱩᱯᱟᱨ ᱥᱴᱟᱨ᱾ ᱟᱪᱪᱷᱟ, ᱯᱩᱭᱥᱟᱹᱧ ᱮᱢ ᱧᱚᱜ ᱟᱢᱟ ᱵᱟᱪᱮ᱾ ᱛᱤᱱᱟᱹᱜ ᱜᱟᱱᱤᱧ ᱮᱢᱟᱢᱟ? 10᱾ 10 ᱴᱟᱠᱟ? 20 ᱴᱟᱠᱟ ᱤᱫᱤ ᱢᱮ᱾ ᱵᱟᱝᱟ, 10᱾ 10 ᱛᱮᱜᱮ? ᱟᱨ ᱤᱧ ᱧᱟᱢ ᱢᱮᱠᱷᱟᱱᱤᱧ ᱮᱢᱟᱢᱟ ᱪᱮ ᱵᱟᱝᱟ? ᱞᱟᱹᱭ ᱢᱮ᱾ ᱤᱧ ᱦᱚᱦᱟᱱ ᱢᱮᱭᱟ ᱪᱮ ᱵᱟᱝᱟ? ᱤᱧ ᱦᱤᱡᱩᱜ ᱠᱷᱟᱱ ᱦᱤᱡᱩᱜ ᱢᱮ ᱤᱧ ᱴᱷᱮᱱ, ᱦᱮᱸ? ᱟᱞᱚᱢ ᱞᱟᱡᱟᱜᱼᱟ᱾ ᱥᱤᱫᱷᱟᱹ ᱦᱤᱡᱩᱜ ᱢᱮ᱾ ᱟᱨ ᱫᱟᱠᱟ ᱫᱤᱱᱟᱹᱢ ᱵᱟᱢ ᱡᱚᱢᱮᱜᱼᱟ? ᱡᱚᱢ ᱫᱚ ᱡᱚᱢ᱾ ᱡᱚᱢ ᱫᱚ ᱡᱚᱢ᱾ ᱦᱳᱭ, ᱧᱤᱫᱟᱹ ᱵᱟᱭ ᱟᱹᱣᱨᱤ᱾ ᱟᱨ ᱫᱟᱠᱟ ᱨᱮᱸᱜᱮᱡᱮᱫ ᱢᱮᱠᱷᱟᱱ ᱫᱮᱞᱟ ᱦᱳᱴᱮᱞ ᱞᱟᱝ ᱪᱟᱞᱟᱜᱼᱟ᱾ ᱵᱟᱭ ᱨᱮᱸᱜᱮᱡ ᱢᱮᱛᱚ᱾ ᱵᱟᱝᱟ᱾ ᱠᱷᱟᱹᱡᱟᱹᱲᱤ ᱡᱚᱢ᱾ ᱠᱷᱟᱹᱡᱟᱹᱲᱤᱢ ᱡᱚᱢᱮᱜᱼᱟ? ᱦᱳᱭ, ᱡᱚᱢ᱾ ᱠᱷᱟᱹᱡᱟᱹᱲᱤ ᱛᱟᱢ ᱢᱮᱱᱟᱜᱼᱟ ᱪᱮ ᱵᱟᱝᱟ? ᱢᱮᱱᱟᱜᱼᱟ᱾ ᱢᱮᱱᱟᱜᱼᱟ? ᱟᱪᱪᱷᱟ, ᱴᱷᱤᱠ ᱜᱮᱭᱟ᱾